ᱤᱞᱮᱠᱴᱨᱤᱠ ᱵᱤᱞ ᱨᱮᱭᱟᱜ ᱴᱟᱠᱟ ᱮᱢ ᱞᱟᱹᱜᱤᱫ ᱢᱤᱫ ᱨᱮᱸᱜᱮᱡ ᱦᱚᱲ ᱟᱹᱠᱷᱨᱤᱧ ᱦᱩᱭᱮᱱ ᱛᱟᱭᱟ ᱟᱭᱟᱜ ᱠᱷᱮᱛ ᱡᱟᱭᱜᱟ᱾ 10,000 ᱥᱮ 20,000 ᱴᱟᱠᱟ ᱫᱚ ᱵᱟᱝ, ᱯᱩᱨᱟᱹ 1 ᱞᱚᱠᱠᱷᱚ ᱴᱟᱠᱟ ᱨᱮᱱᱟᱜ ᱵᱤᱞ ᱦᱮᱡ ᱟᱠᱟᱱᱟ᱾ ᱱᱤᱭᱟᱹ ᱜᱷᱚᱴᱚᱱᱟ ᱫᱚ ᱜᱷᱚᱴᱟᱣ ᱠᱟᱱᱟ ᱫᱚᱠᱠᱷᱤᱱ ᱫᱤᱱᱟᱡᱽᱯᱩᱨ ᱠᱩᱢᱟᱨᱜᱚᱸᱡᱽ ᱫᱷᱟᱫᱚᱞᱯᱟᱲᱟ ᱟᱹᱛᱩ ᱨᱮ᱾ ᱪᱮᱫ ᱜᱷᱚᱴᱚᱱᱟ ᱜᱷᱚᱴᱟᱣ ᱠᱟᱱᱟ, ᱪᱚᱞᱚ ᱵᱚᱱ ᱟᱸᱡᱚᱢ ᱞᱮᱜᱮ ᱟᱭᱟᱜ ᱢᱚᱪᱟ ᱠᱷᱚᱱᱟᱜ ᱜᱮ᱾ ᱟᱪᱪᱷᱟ, ᱛᱤᱱᱟᱹᱜ ᱫᱤᱱ ᱵᱮᱱ ᱪᱟᱞᱟᱣ ᱞᱮᱱᱟ ᱩᱱᱤ ᱵᱤᱞ ᱮᱢ, ᱢᱟᱱᱮ ᱚᱯᱷᱤᱥ ᱛᱤᱱᱟᱹᱜ ᱵᱟᱨ ᱵᱮᱱ ᱪᱟᱞᱟᱣ ᱞᱮᱱᱟ? ᱢᱤᱫ ᱫᱷᱟᱣ ᱫᱚᱧ ᱟᱸᱡᱚᱢ ᱟᱹᱜᱩ ᱠᱮᱫᱟ᱾ ᱢᱤᱫ ᱫᱷᱟᱣ ᱵᱮᱱ ᱟᱸᱡᱚᱢ ᱟᱹᱜᱩ ᱠᱮᱫᱟ᱾ ᱛᱤᱱᱟᱹᱜ ᱫᱤᱱ ᱞᱟᱦᱟᱨᱮ? 15 ᱫᱤᱱ ᱜᱟᱱ᱾ 15 ᱫᱤᱱ ᱞᱟᱦᱟᱨᱮ ᱵᱟᱝ? ᱟᱪᱪᱷᱟ᱾ ᱦᱟᱹᱱᱤ ᱢᱟᱥ᱾ ᱟᱪᱪᱷᱟ, ᱦᱟᱱᱟ ᱢᱟᱥ᱾ ᱦᱟᱱᱟ ᱢᱟᱥ᱾ ᱦᱮᱸ, ᱟᱨ ᱪᱮᱫ ᱠᱚ ᱢᱮᱛᱟᱜ ᱵᱮᱱᱟ? ᱚᱱᱟ ᱠᱚ ᱢᱮᱱ ᱠᱮᱫᱟ᱾ 1 ᱴᱟᱠᱟ ᱦᱚᱸ ᱪᱷᱟᱲ ᱵᱟᱹᱱᱩᱜᱼᱟ᱾ 1 ᱴᱟᱠᱟ ᱦᱚᱸ ᱪᱷᱟᱲ ᱵᱟᱹᱱᱩᱜᱼᱟ? ᱦᱮᱸ, ᱱᱚᱣᱟ ᱵᱤᱞ ᱨᱮᱱᱟᱜ ᱫᱚ 1 ᱴᱟᱠᱟ ᱦᱚᱸ ᱪᱷᱟᱲ ᱵᱟᱹᱱᱩᱜᱼᱟ᱾ ᱟᱪᱪᱷᱟ᱾ ᱚᱱᱟ ᱠᱚ ᱢᱮᱱ ᱠᱮᱫ ᱠᱷᱟᱡ ᱫᱚ ᱟᱹᱞᱤᱧ ᱫᱚ ᱚᱱᱟ ᱴᱟᱠᱟ ᱡᱚᱜᱟᱲ ᱞᱤᱧ ᱫᱷᱩᱨᱟᱹᱣ ᱮᱱᱟ᱾ ᱟᱪᱪᱷᱟ᱾ ᱮᱢᱚᱜ 1 ᱴᱟᱠᱟ ᱦᱚᱸ ᱪᱷᱟᱲ ᱡᱚᱠᱷᱚᱱ ᱵᱟᱠᱚ ᱮᱢᱚᱜᱼᱟ᱾ ᱟᱪᱪᱷᱟ, ᱟᱨ ᱚᱱᱟ ᱡᱮᱠᱚ ᱢᱮᱛᱟᱣ ᱠᱟᱜ ᱵᱮᱱ, ᱦᱮᱸ, ᱡᱩᱫᱤ ᱟᱵᱮᱱ ᱡᱩᱫᱤ ᱵᱤᱞ ᱵᱟᱵᱮᱱ ᱮᱢ ᱞᱮᱠᱷᱟᱡ, ᱢᱟᱱᱮ ᱟᱯᱮᱨᱮᱱ ᱜᱚᱲᱚᱢ ᱜᱤᱫᱽᱨᱟᱹ ᱦᱚᱸ ᱵᱤᱞ ᱵᱟᱠᱚ ᱧᱟᱢᱟ, ᱢᱟᱱᱮ ᱞᱟᱭᱤᱱ ᱵᱟᱠᱚ ᱧᱟᱢᱟ, ᱱᱤᱭᱟᱹ ᱠᱚᱫᱚ ᱩᱱᱠᱩ ᱚᱯᱷᱤᱥᱟᱨ ᱜᱮᱠᱚ ᱢᱮᱛᱟ ᱞᱮᱫ ᱵᱮᱱᱟ? ᱵᱟᱝ᱾ ᱵᱟᱠᱚ ᱢᱮᱱ ᱠᱟᱫᱟ, ᱟᱹᱞᱤᱧᱟᱜ ᱤᱭᱟᱹᱛᱮ ᱚᱱᱟ ᱫᱚᱞᱤᱧ ᱢᱮᱱ ᱟᱪᱪᱷᱟ, ᱟᱪᱪᱷᱟ, ᱟᱵᱮᱱ ᱵᱮᱱ ᱪᱤᱱᱛᱟᱹ ᱵᱷᱟᱵᱽᱱᱟᱭᱮᱫᱟ᱾ ᱟᱪᱪᱷᱟ, ᱜᱩᱱᱟᱹᱱ ᱛᱮ, ᱟᱪᱪᱷᱟ᱾ ᱟᱨ ᱡᱮᱦᱮᱛᱩ ᱩᱱᱠᱩ ᱠᱚ ᱢᱮᱱᱫᱟ ᱡᱮᱞ ᱠᱚ ᱠᱷᱟᱴᱟᱜ ᱞᱟᱜᱟᱜᱼᱟ, ᱚᱱᱠᱟ ᱠᱤᱱ ᱢᱮᱱ ᱦᱚᱪᱚᱭ ᱫᱟᱠᱚ᱾ ᱟᱫᱚ ᱚᱱᱟ ᱵᱚᱛᱚᱨ ᱛᱮ ᱩᱱᱠᱤᱱ ᱠᱤᱱ ᱢᱮᱱᱫᱟ ᱡᱮ ᱱᱚᱜᱼᱚᱭ ᱵᱩᱰᱷᱤ ᱵᱚᱭᱮᱥ ᱨᱮ ᱟᱹᱞᱤᱧ ᱡᱮᱞ ᱠᱚᱞᱤᱧ ᱠᱷᱟᱴᱟᱜᱼᱟ, ᱚᱱᱟᱛᱮ ᱩᱱᱠᱤᱱ ᱫᱚ ᱡᱚᱢᱤ ᱟᱹᱠᱷᱨᱤᱧ ᱠᱟᱛᱮ ᱠᱤᱱ ᱟᱪᱪᱷᱟ, ᱟᱪᱪᱷᱟ, ᱚᱱᱠᱟ ᱠᱚ ᱢᱮᱛᱟᱣ ᱠᱟᱜ ᱵᱮᱱᱟ, ᱡᱮᱞ ᱠᱚᱵᱮᱱ ᱠᱷᱟᱴᱟᱜᱼᱟ, ᱚᱱᱠᱟ ᱠᱚ ᱢᱮᱛᱟᱣ ᱠᱟᱜ ᱵᱮᱱᱟ? ᱟᱹᱠᱤᱱ ᱜᱮᱠᱤᱱ ᱢᱮᱱᱫᱟ, ᱟᱹᱠᱤᱱᱟᱜ ᱢᱚᱱ ᱨᱮᱠᱤᱱ ᱢᱮᱱᱫᱟ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱫᱟᱹᱧ᱾ ᱟᱹᱞᱤᱧᱟᱜ ᱢᱚᱱ ᱛᱮ ᱵᱚᱛᱚᱨ ᱵᱟᱝ? ᱦᱳᱭ, ᱢᱚᱱ ᱛᱮ ᱵᱚᱛᱚᱨ᱾ ᱡᱮᱦᱮᱛᱩ ᱟᱵᱚ ᱫᱚ ᱦᱚᱲ ᱥᱚᱢᱟᱡᱽ ᱨᱮᱱ ᱦᱚᱲ ᱠᱟᱱᱟ ᱵᱚᱱ, ᱱᱤᱭᱟᱹ ᱫᱚ ᱡᱚᱢ ᱦᱟᱡᱟᱢ ᱵᱟᱵᱚ ᱪᱤᱪᱷᱟᱹᱭᱟ ᱛᱚ᱾ ᱢᱟᱱᱮ ᱟᱵᱚ ᱫᱚ ᱡᱮ ᱨᱚᱠᱚᱢ ᱠᱚᱨᱮ ᱦᱳᱠ ᱵᱮᱵᱚᱥᱛᱷᱟ ᱠᱟᱛᱮ ᱵᱚ ᱮᱢ ᱜᱮᱭᱟ᱾ ᱫᱤᱠᱩ ᱦᱚᱯᱚᱱ ᱫᱚ ᱵᱟᱠᱚ ᱮᱢ ᱞᱟᱹᱜᱤᱫᱚᱜᱼᱟ᱾ ᱟᱫᱚ ᱟᱵᱮᱱᱟᱜ ᱧᱩᱛᱩᱢ ᱫᱚ ᱪᱮᱫ? ᱵᱤᱥᱮᱱ ᱦᱮᱢᱵᱨᱚᱢ᱾ ᱵᱤᱥᱮᱱ ᱦᱮᱢᱵᱨᱚᱢ᱾ ᱟᱨ ᱟᱢᱟᱜ ᱟᱹᱛᱩ ᱠᱷᱚᱱ? ᱥᱤᱛᱟᱹ ᱵᱟᱥᱠᱮ᱾ ᱥᱤᱛᱟᱹ ᱵᱟᱥᱠᱮ᱾ ᱟᱪᱪᱷᱟ, ᱱᱚᱣᱟ ᱞᱟᱭᱤᱱ ᱫᱚ ᱢᱟᱱᱮ ᱛᱤᱱᱟᱹᱜ ᱫᱤᱱ ᱠᱷᱚᱱ ᱟᱵᱮᱱ ᱠᱚ ᱮᱢᱟ ᱠᱟᱜ ᱵᱮᱱᱟ? ᱛᱤᱱᱟᱹᱜ ᱫᱤᱱ ᱦᱩᱭᱱᱟ ᱢᱟᱱᱮ ᱮᱢ ᱠᱟᱛᱮ, ᱧᱟᱢ ᱠᱟᱛᱮ? ᱵᱟᱝ, ᱯᱨᱚᱛᱷᱚᱢ ᱡᱮᱴᱟ ᱞᱟᱭᱤᱱ ᱦᱮᱡ ᱮᱱ᱾ ᱯᱨᱚᱛᱷᱚᱢ? ᱦᱮᱸ, ᱦᱮᱸ᱾ ᱚᱱᱟ ᱠᱚ ᱵᱟᱹᱭᱥᱟᱹᱣ ᱠᱮᱫ? ᱦᱮᱸ, ᱦᱮᱸ᱾ ᱚᱱᱟ ᱛᱷᱚᱨᱤᱧ ᱫᱚ ᱵᱟᱹᱧ ᱞᱟᱹᱭ ᱫᱟᱲᱮᱭᱟᱜᱼᱟ, ᱛᱤᱱᱟᱹᱜ ᱟᱭᱢᱟ ᱫᱤᱱ ᱨᱮᱱᱟᱜ ᱵᱮᱯᱟᱨ᱾ ᱟᱭᱢᱟ ᱫᱤᱱ ᱨᱮ ᱵᱟᱝ? ᱦᱮᱸ, ᱰᱷᱮᱨ ᱫᱤᱱ ᱜᱮᱠᱚ ᱮᱢ ᱠᱟᱱᱟ, ᱚᱱᱛᱮ ᱟᱭᱢᱟ ᱫᱤᱱ ᱨᱮᱱᱟᱜ ᱵᱮᱯᱟᱨ ᱠᱟᱱᱟ᱾ ᱟᱪᱪᱷᱟ, ᱮᱢ ᱟᱪᱪᱷᱟ᱾ ᱟᱹᱜᱩᱭᱮᱫ ᱠᱟᱱ ᱛᱟᱦᱮᱸᱫ᱾ ᱞᱟᱦᱟ ᱛᱮᱫᱚ ᱵᱤᱞ ᱞᱤᱧ ᱮᱢ ᱟᱹᱜᱩᱭᱮᱫ ᱛᱟᱦᱮᱸᱫ᱾ ᱵᱤᱞ ᱵᱮᱱ ᱮᱢ ᱟᱹᱜᱩᱭᱮᱫ ᱠᱟᱱ ᱛᱟᱦᱮᱱᱟ? ᱦᱮᱸ᱾ ᱮᱢᱚᱱ ᱵᱚᱱᱫᱚᱭᱮᱱᱟ, ᱵᱚᱱᱫᱚᱭᱮᱱᱟ, ᱵᱤᱞ ᱵᱟᱝ ᱦᱤᱡᱩᱜᱼᱟ, ᱵᱟᱝ ᱦᱤᱡᱩᱜᱼᱟ, ᱢᱤᱴᱟᱨ ᱠᱟᱛᱷᱟᱭ ᱠᱷᱟᱨᱟᱯ ᱜᱮᱭᱟ᱾ ᱟᱪᱪᱷᱟ᱾ ᱛᱟᱨᱯᱚᱨᱮ ᱦᱩᱠ ᱢᱟᱨᱛᱮ 1 ᱞᱟᱠᱷ ᱴᱟᱠᱟ᱾ ᱦᱩᱠ ᱢᱟᱨᱛᱮ 1 ᱞᱟᱠᱷ ᱴᱟᱠᱟ ᱦᱮᱡ ᱮᱱᱟ? ᱦᱮᱸ, ᱚᱱᱮ ᱮᱱᱛᱮᱫ ᱱᱮᱛᱟ ᱠᱚ 73,000᱾ ᱱᱚᱣᱟ ᱛᱤᱱᱟᱹᱜ ᱫᱤᱱ ᱞᱟᱦᱟᱨᱮ? ᱦᱩᱭᱱᱟ 15 ᱫᱤᱱ ᱞᱟᱦᱟᱨᱮ᱾ ᱵᱟᱝ᱾ ᱚᱱᱮ ᱫᱤᱱ ᱠᱟᱞᱚᱢ᱾ ᱫᱤᱱ ᱠᱟᱞᱚᱢ ᱠᱚ ᱜᱮᱫ ᱠᱟᱫᱟ? ᱚ, ᱜᱮᱫ ᱢᱟ ᱫᱤᱱ ᱠᱟᱞᱚᱢ ᱨᱮᱠᱚ ᱜᱮᱫ ᱟᱠᱟᱫ, ᱵᱚᱪᱷᱚᱨ ᱦᱩᱭᱱᱟ᱾ ᱟᱨ ᱞᱟᱭᱤᱱ ᱵᱤᱞ? ᱞᱟᱭᱤᱱ ᱵᱤᱞ ᱢᱟ ᱚᱱᱮ ᱠᱟᱜᱚᱡᱽ ᱦᱮᱡ ᱟᱠᱟᱱ, ᱪᱤᱠᱟᱹᱛᱮᱞᱤᱧ ᱮᱢᱟ ᱩᱱᱟᱹᱜ ᱜᱟᱱ ᱴᱟᱠᱟ? ᱟᱭᱢᱟ ᱫᱤᱱ ᱠᱷᱚᱱ ᱵᱟᱝ ᱦᱮᱡ ᱠᱟᱱᱟ, ᱵᱚᱱᱫᱚ ᱟᱠᱟᱱ ᱛᱟᱦᱮᱸᱜᱼᱟ᱾ ᱢᱩᱪᱟᱹᱫ ᱵᱤᱞ ᱛᱤᱱᱟᱹᱜ, ᱢᱟᱱᱮ ᱚᱠᱟ ᱵᱚᱪᱷᱚᱨ ᱨᱮ ᱦᱮᱡ ᱞᱮᱱᱟ ᱞᱟᱥᱴ? ᱱᱚᱜᱼᱚᱭ ᱞᱟᱥᱴ ᱢᱟ ᱦᱮᱡ ᱟᱠᱟᱱ᱾ 23 ᱨᱮ, 23 ᱨᱮ ᱦᱮᱡ ᱟᱠᱟᱱᱟ᱾ 23 ᱯᱚᱨᱮ ᱱᱚᱜᱼᱚᱭ ᱱᱤᱛᱚᱜ 26 ᱥᱟᱞ ᱨᱮ ᱦᱮᱡ ᱮᱱᱟ᱾ ᱟᱪᱪᱷᱟ᱾ ᱟᱨ ᱟᱫᱚ ᱪᱮᱫ ᱵᱮᱱ ᱪᱤᱱᱛᱟᱹ ᱵᱷᱟᱵᱽᱱᱟ ᱠᱮᱫᱟ? ᱩᱱᱟᱹᱜ ᱜᱟᱱ, ᱩᱱᱟᱹᱜ ᱯᱚᱭᱥᱟ ᱵᱮᱱ ᱮᱢ ᱠᱮᱫᱟ, ᱟᱭᱢᱟ ᱦᱚᱲ ᱢᱟ ᱵᱟᱠᱚ ᱮᱢ᱾ ᱮᱢ ᱢᱟ ᱵᱟᱠᱚ ᱮᱢ ᱮᱱᱛᱮ ᱟᱹᱞᱤᱧ ᱞᱤᱧ ᱱᱚᱝᱠᱟᱭᱮᱫᱟ, ᱪᱮᱫ ᱛᱟᱦᱞᱮ ᱱᱤᱛᱚᱝ ᱟᱹᱞᱤᱧ ᱞᱤᱧ ᱨᱤᱱ ᱠᱟᱱᱟ᱾ ᱟᱪᱪᱷᱟ᱾ ᱛᱟᱦᱞᱮ ᱱᱤᱭᱟᱹ ᱨᱮᱱ ᱨᱤᱱ ᱵᱟᱝ ᱥᱳᱫᱷ ᱞᱮᱠᱷᱟᱡ ᱱᱤᱛᱚᱝ ᱠᱩᱲᱤ ᱦᱚᱲ ᱟᱨᱦᱚᱸ ᱜᱤᱫᱽᱨᱟᱹ ᱯᱤᱫᱽᱨᱟᱹ ᱢᱮᱱᱟᱜ ᱠᱚ ᱛᱟᱞᱮᱭᱟ, ᱜᱚᱲᱚᱢ ᱜᱤᱫᱽᱨᱟᱹ ᱠᱚ, ᱩᱱᱠᱩ ᱦᱚᱸ ᱵᱟᱠᱚ ᱧᱟᱢᱟ᱾ ᱚᱱᱟ ᱞᱟᱭᱤᱱ ᱵᱟᱠᱚ ᱧᱟᱢᱟ᱾ ᱦᱳᱭ᱾ ᱱᱤᱭᱟᱹ ᱞᱟᱭᱤᱱ ᱠᱚ ᱜᱮᱫ ᱞᱮᱠᱷᱟᱡ ᱟᱨ ᱩᱱᱠᱩ ᱦᱚᱸ ᱵᱟᱠᱚ ᱧᱟᱢᱟ᱾ ᱦᱮᱸ, ᱚᱱᱟ ᱨᱤᱱ ᱠᱟᱨᱚᱱ ᱛᱮ᱾ ᱞᱟᱭᱤᱱ ᱜᱮᱫ ᱞᱮᱠᱷᱟᱡ ᱮᱱᱛᱮ ᱵᱤᱞ ᱮᱢ ᱞᱮᱠᱷᱟᱡ ᱢᱟ ᱧᱟᱢᱚᱜ ᱜᱮ᱾ ᱟᱫᱚ ᱚᱱᱟᱛᱮ ᱵᱤᱞ ᱞᱤᱧ ᱮᱢ ᱠᱮᱫᱟ᱾ ᱟᱪᱪᱷᱟ, ᱟᱪᱪᱷᱟ᱾ ᱵᱷᱚᱵᱤᱥᱥᱚᱛ ᱨᱮ ᱧᱟᱢ ᱞᱟᱹᱜᱤᱫ᱾ ᱵᱷᱚᱵᱤᱥᱥᱚᱛ, ᱜᱤᱫᱽᱨᱟᱹ ᱯᱤᱫᱽᱨᱟᱹᱣᱟᱜ ᱵᱮᱯᱟᱨ᱾ ᱜᱚᱲᱚᱢ ᱜᱤᱫᱽᱨᱟᱹ ᱠᱚᱣᱟᱜ᱾ ᱜᱚᱲᱚᱢ ᱜᱤᱫᱽᱨᱟᱹ ᱠᱚᱣᱟᱜ, ᱚᱱᱟ ᱞᱤᱧ ᱪᱤᱱᱛᱟᱹᱭᱮᱫᱟ᱾ ᱟᱪᱪᱷᱟ, ᱟᱪᱪᱷᱟ᱾ ᱱᱤᱭᱟᱹ ᱜᱮ ᱟᱹᱞᱤᱧᱟᱜ ᱫᱚ ᱡᱚᱛᱚ ᱢᱮᱱᱟᱜᱼᱟ᱾ ᱟᱪᱪᱷᱟ᱾ ᱟᱫᱚ ᱪᱮᱫ ᱛᱮᱞᱤᱧ ᱮᱢ ᱥᱚᱫᱟ? ᱴᱟᱠᱟ ᱢᱟ ᱵᱟᱹᱱᱩᱜ ᱛᱟᱹᱞᱤᱧ᱾ ᱴᱟᱠᱟ ᱵᱟᱹᱱᱩᱜ ᱠᱷᱟᱡ ᱛᱟᱦᱞᱮ ᱵᱷᱟᱵᱽᱱᱟ ᱪᱤᱱᱛᱟᱹ ᱠᱟᱛᱮ ᱚᱱᱟ ᱥᱚᱠᱚᱞ ᱡᱤᱱᱤᱥ ᱨᱮᱜᱮ ᱚᱱᱟᱧ ᱟᱹᱠᱷᱨᱤᱧ ᱠᱮᱫᱟ᱾ ᱟᱨ ᱪᱮᱫ? ᱴᱟᱠᱟ ᱫᱚ ᱛᱤᱱᱟᱹᱜ ᱵᱮᱱ ᱮᱢ ᱠᱮᱫᱟ? ᱚᱸᱰᱮ ᱞᱤᱧ ᱮᱢ ᱠᱮᱫᱟ 1 ᱞᱟᱠᱷ᱾ 1 ᱞᱟᱠᱷ ᱛᱤᱱᱟᱹᱜ? 1,10,000 ᱵᱮᱱ ᱮᱢ ᱠᱮᱫᱟ? ᱵᱟᱝ᱾ ᱟᱠᱚ ᱠᱚ ᱢᱮᱱ ᱞᱮᱫᱟ 1,07,000᱾ ᱮᱱ ᱦᱤᱞᱳᱜ ᱠᱚ ᱢᱮᱱ ᱠᱮᱫᱟ ᱟᱨᱦᱚᱸ 1,08,000 ᱦᱩᱭᱱᱟ᱾ ᱟᱪᱪᱷᱟ᱾ ᱛᱟᱨᱯᱚᱨᱮ ᱚᱱᱟ 1 ᱞᱟᱠᱷ ᱴᱟᱠᱟᱭ ᱡᱤᱢᱟᱹᱣᱟᱜ ᱠᱚᱣᱟ, ᱡᱤᱢᱟᱹ ᱠᱟᱛᱮ 6,500 ᱴᱟᱠᱟ ᱠᱚ ᱮᱠᱴᱩ ᱠᱚᱢ᱾ ᱢᱟᱱᱮ 1 ᱞᱟᱠᱷ ᱴᱟᱠᱟ ᱵᱮᱱ ᱡᱤᱢᱟᱹᱣᱟᱜ ᱠᱚᱣᱟ, ᱦᱮᱸ᱾ ᱛᱟᱨᱯᱚᱨ 6,500 ᱴᱟᱠᱟ ᱠᱚ, 1 ᱞᱟᱠᱷ ᱴᱟᱠᱟ ᱠᱷᱚᱱ 6,500 ᱴᱟᱠᱟ ᱠᱚ ᱨᱩᱣᱟᱹᱲᱟᱜ ᱵᱮᱱᱟ᱾ ᱦᱮᱸ, ᱤᱱᱟᱹᱜ ᱠᱚ ᱨᱩᱣᱟᱹᱲᱟ᱾ ᱛᱟᱦᱚᱞᱮ ᱠᱚ ᱦᱟᱛᱟᱣ ᱠᱮᱫᱟ ᱦᱩᱭᱩᱜ ᱠᱟᱱᱟ ᱳᱭ 93,500 ᱴᱟᱠᱟ, 93,500 ᱴᱟᱠᱟ ᱠᱚ ᱦᱟᱛᱟᱣ ᱠᱮᱫᱟ, ᱛᱟᱭ ᱛᱚ? ᱦᱮᱸ᱾ ᱛᱟᱦᱚᱞᱮ ᱵᱤᱞ ᱨᱮ ᱛᱤᱱᱟᱹᱜ ᱢᱮᱱᱟᱜᱼᱟ? ᱵᱤᱞ ᱨᱮᱠᱚ ᱮᱢ ᱠᱟᱫᱟ ᱱᱚᱰᱮ, ᱵᱤᱞ ᱛᱟᱢ? ᱴᱷᱤᱠᱟ, ᱟᱹᱞᱤᱧ ᱫᱚ ᱚᱞᱚᱜ ᱯᱟᱲᱦᱟᱜ ᱵᱟᱹᱞᱤᱧ ᱵᱟᱰᱟᱭᱟ᱾ ᱦᱳᱭ, ᱱᱚᱣᱟ ᱵᱤᱞ ᱨᱮ ᱛᱤᱱᱟᱹᱜ ᱢᱮᱱᱟᱜᱼᱟ? 25,210 ᱴᱟᱠᱟ᱾ 25,210 ᱴᱟᱠᱟ᱾ ᱛᱟᱹᱨᱤᱠᱷ ᱧᱮᱞ ᱢᱮ, ᱛᱟᱹᱨᱤᱠᱷ᱾ ᱛᱟᱹᱨᱤᱠᱷ ᱠᱟᱱᱟ, ᱱᱚᱣᱟ ᱦᱩᱭᱩᱜ ᱠᱟᱱᱟ 6/1/2026᱾ ᱦᱮᱸ, ᱱᱤᱭᱟᱹ ᱦᱚᱸ 6/1/2026, ᱱᱤᱭᱟᱹ ᱠᱟᱱᱟ 73,090 ᱴᱟᱠᱟ᱾ 90 ᱴᱟᱠᱟ᱾ ᱱᱤᱭᱟᱹ ᱠᱤᱱ ᱵᱟᱨᱭᱟ ᱵᱤᱞ ᱠᱟᱱᱟ᱾ ᱟᱨ ᱢᱤᱫᱴᱮᱡ ᱢᱮᱱᱟᱜᱼᱟ ᱞᱟᱛᱟᱨ ᱨᱮ, ᱱᱚᱣᱟᱴᱟᱜ ᱞᱟᱛᱟᱨ᱾ ᱱᱚᱣᱟᱴᱟᱜ ᱞᱟᱛᱟᱨ ᱨᱮ ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱟᱹᱠᱷᱨᱤᱧ ᱠᱮᱫᱟ? ᱡᱚᱢᱤ ᱛᱤᱱᱟᱹᱜ ᱫᱤᱱ ᱞᱟᱦᱟ ᱨᱮᱵᱮᱱ ᱟᱹᱠᱷᱨᱤᱧ ᱠᱮᱫᱟ? 8 ᱫᱤᱱ ᱜᱟᱱ ᱞᱟᱦᱟ᱾ 8 ᱫᱤᱱ ᱞᱟᱦᱟ? ᱦᱮᱸ᱾ 8 ᱫᱤᱱ ᱞᱟᱦᱟ? ᱦᱮᱸ, 8 ᱫᱤᱱ ᱞᱟᱦᱟ᱾ ᱚᱠᱚᱭ ᱴᱷᱮᱱ ᱵᱮᱱ ᱟᱹᱠᱷᱨᱤᱧ ᱠᱮᱫᱟ ᱚᱱᱟ ᱫᱚ? ᱦᱮᱸ, ᱵᱷᱟᱹᱪᱟᱹᱧ ᱠᱚᱲᱟ ᱴᱷᱮᱱ᱾ ᱵᱷᱟᱹᱪᱟᱹᱧ ᱠᱚᱲᱟ ᱴᱷᱮᱱ, ᱵᱟᱝ? ᱟᱪᱪᱷᱟ, ᱟᱪᱪᱷᱟ᱾ ᱥᱩᱨᱤᱠ ᱵᱷᱤᱛᱨᱤ ᱨᱮ᱾ ᱟᱪᱪᱷᱟ, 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 ᱥᱩᱨᱤᱠ ᱵᱷᱤᱛᱨᱤ ᱨᱮ᱾ ᱦᱮᱸ᱾ ᱚᱱᱟ ᱴᱟᱠᱟ ᱛᱮᱜᱮ ᱱᱚᱣᱟ ᱞᱟᱭᱤᱱ ᱵᱤᱞ ᱫᱚᱵᱮᱱ ᱮᱢ ᱥᱳᱫᱷ ᱠᱮᱫᱟ? ᱦᱮᱸ, ᱦᱳᱭ, ᱦᱳᱭ᱾ ᱟᱪᱪᱷᱟ᱾ ᱵᱟᱝᱠᱷᱟᱱ ᱮᱢᱱᱤ ᱢᱟ ᱠᱟᱹᱢᱤ ᱢᱟ ᱵᱟᱹᱱᱩᱜ ᱛᱟᱹᱠᱤᱱ ᱩᱱᱠᱤᱱ ᱢᱟ᱾ ᱡᱟᱜᱮ ᱜᱟᱹᱭ ᱠᱤᱱ ᱟᱹᱥᱩᱞ ᱠᱚᱣᱟ, ᱛᱚᱣᱟ ᱠᱚᱠᱤᱱ ᱟᱹᱠᱷᱨᱤᱧ ᱵᱟᱲᱟᱭᱟ, ᱤᱱᱟᱹ ᱛᱮᱜᱮ ᱠᱤᱱ ᱡᱚᱢᱟ᱾ ᱟᱪᱪᱷᱟ᱾ ᱱᱚᱣᱟᱴᱟᱜ ᱚᱲᱟᱜ ᱠᱟᱱᱟ ᱵᱟᱝ? ᱱᱚᱣᱟᱴᱟᱜ ᱚᱲᱟᱜ, ᱤᱴᱟᱹ ᱱᱚᱣᱟᱴᱟᱜ ᱚᱲᱟᱜ᱾ ᱤᱴᱟᱹ ᱚᱲᱟᱜ ᱨᱮᱜᱮ᱾ ᱦᱮᱸ, ᱩᱭᱩᱝ ᱫᱟᱲᱮᱭᱟᱜ ᱯᱮ, ᱧᱮᱞ ᱫᱟᱲᱮᱭᱟᱜ ᱯᱮ᱾ ᱪᱮᱫ ᱦᱚᱸ ᱵᱟᱹᱱᱩᱜᱼᱟ᱾ ᱤᱭᱟᱹ ᱠᱚᱦᱚᱸ ᱵᱟᱹᱱᱩᱜᱼᱟ᱾ ᱯᱷᱮᱱ ᱠᱚᱦᱚᱸ ᱵᱟᱹᱱᱩᱜᱼᱟ, ᱪᱟᱹᱣᱠᱤ ᱵᱟᱹᱱᱩᱜᱼᱟ, ᱪᱮᱫ ᱵᱟᱹᱱᱩᱜᱼᱟ᱾ ᱱᱚᱣᱟᱴᱟᱜ ᱚᱲᱟᱜ ᱡᱷᱤᱡ ᱯᱮ᱾ ᱱᱚᱣᱟᱴᱟᱜ ᱚᱲᱟᱜ᱾ ᱦᱳᱭ, ᱯᱟᱥᱮᱡ ᱯᱷᱮᱱ ᱠᱚ ᱢᱮᱱᱟᱜᱼᱟ᱾ ᱛᱷᱚᱲᱟ ᱵᱷᱤᱛᱨᱤ ᱥᱮᱫ᱾ ᱧᱮᱞ ᱟᱯᱮ, ᱢᱮᱱᱟᱜ ᱠᱤᱱᱟ᱾ ᱵᱟᱨᱭᱟ ᱜᱤᱫᱽᱨᱟᱹ ᱠᱟᱹᱴᱤᱡ ᱠᱟᱹᱴᱤᱡ ᱢᱮᱱᱟᱜ ᱠᱤᱱᱟ ᱠᱚᱲᱟ ᱨᱮ᱾ ᱩᱱᱤ ᱵᱟᱹᱦᱩ ᱠᱩᱲᱤ ᱫᱚ ᱵᱟᱹᱜᱤ ᱟᱠᱟᱫ ᱠᱤᱱᱟ, ᱟᱹᱰᱤ ᱠᱟᱹᱴᱤᱡ ᱜᱮᱭᱟ ᱠᱤᱱ ᱜᱤᱫᱽᱨᱟᱹ᱾